ᱡᱚᱦᱟᱨ ᱥᱟᱱᱟᱢ ᱵᱚᱭᱦᱟ ᱢᱤᱥᱤ ᱠᱚ, ᱱᱚᱣᱟ ᱡᱷᱟᱠᱟᱥ ᱵᱞᱚᱜ ᱨᱮ ᱥᱟᱹᱜᱩᱱ ᱫᱟᱨᱟᱢᱚᱜ ᱠᱟᱱᱟ᱾ ᱡᱟᱦᱟᱸ ᱫᱚ ᱛᱮᱦᱮᱧ ᱢᱤᱫᱴᱟᱝ ᱱᱚᱣᱟ ᱡᱷᱟᱠᱟᱥ ᱵᱞᱚᱜ ᱨᱮ ᱟᱹᱰᱤ ᱵᱮᱥ ᱮᱠᱴᱚᱨ ᱢᱤᱫᱴᱟᱝ ᱟᱹᱜᱩ ᱠᱟᱫᱮᱭᱟ, ᱠᱩᱲᱤ ᱮᱠᱴᱚᱨ ᱱᱟᱜ, ᱦᱤᱨᱳᱭᱤᱱ ᱜᱮ᱾ ᱟᱫᱚ ᱡᱟᱦᱟᱸ ᱩᱱᱤ ᱵᱚ ᱠᱩᱞᱤᱭᱟ ᱵᱟᱨ ᱯᱮ ᱯᱚᱫ, ᱪᱮᱫ ᱞᱮᱠᱟ ᱛᱮᱦᱮᱧ ᱟᱵᱚ ᱱᱚᱣᱟ ᱢᱤᱫᱴᱟᱝ ᱚᱲᱜᱟ ᱯᱷᱤᱞᱢ ᱥᱩᱴᱤᱝ ᱮᱱᱟ, ᱚᱱᱟ ᱨᱮᱜᱮ ᱪᱮᱫ ᱞᱮᱠᱟ ᱮᱠᱴᱤᱝ ᱵᱟᱲᱟ ᱠᱮᱜᱼᱟ ᱟᱨ ᱪᱮᱫ ᱞᱮᱠᱟ ᱛᱮᱦᱮᱧ ᱥᱩᱴᱤᱝ ᱚᱠᱛᱚ ᱨᱮ ᱪᱮᱫ ᱞᱮᱠᱟ ᱯᱟᱨᱤᱥᱟᱱ ᱠᱚ ᱦᱩᱭᱮᱱᱟ, ᱡᱟᱦᱟᱸ ᱚᱱᱟᱜᱮ ᱠᱩᱞᱤ ᱧᱚᱜ ᱠᱚᱣᱟ ᱛᱮᱦᱮᱧ᱾ ᱟᱨ ᱡᱟᱦᱟᱸ ᱢᱮᱱ ᱞᱮᱠᱷᱟᱱ ᱱᱟᱜ ᱟᱠᱚ ᱵᱮᱥ ᱜᱮᱠᱚ ᱠᱚᱨᱟᱣ ᱟᱠᱟᱫ ᱞᱮᱠᱟᱧ ᱵᱩᱡᱷᱟᱹᱣᱮᱫᱼᱟ᱾ ᱡᱟᱦᱟᱸ ᱟᱫᱚ ᱩᱱᱠᱤᱱ ᱜᱮ ᱠᱩᱞᱤ ᱠᱤᱱᱟ, ᱟᱹᱠᱤᱱᱟᱜ ᱢᱚᱪᱟᱛᱮ ᱪᱮᱫ ᱞᱮᱠᱟ ᱠᱤᱱ ᱞᱟᱹᱭ ᱠᱷᱟᱱ ᱵᱮᱥ ᱵᱩᱡᱷᱟᱹᱜᱼᱟ, ᱚᱱᱟ ᱜᱮᱵᱚ ᱠᱩᱞᱤ ᱠᱤᱱᱟ᱾ ᱚᱱᱟᱜᱮ ᱟᱯᱮᱭᱟᱜ ᱴᱷᱮᱱ ᱱᱮᱦᱚᱨ᱾ ᱟᱨ ᱟᱸᱡᱚᱢ ᱛᱟᱵᱚᱱ ᱯᱮ ᱠᱚᱱᱴᱤᱱᱤᱭᱩ, ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱭᱤᱰ ᱨᱮ ᱢᱤᱫᱴᱮᱱ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱧᱚᱜ ᱠᱟᱜ ᱯᱮ, ᱤᱱᱟᱹᱠᱷᱟᱱ ᱟᱯᱮ ᱯᱩᱭᱞᱩ ᱯᱨᱚᱛᱷᱚᱢ ᱯᱮ ᱧᱟᱢ ᱫᱟᱲᱮᱭᱟᱜᱼᱟ ᱱᱚᱝᱠᱟ ᱜᱮ ᱱᱚᱣᱟ ᱡᱷᱟᱠᱟᱥ ᱵᱞᱚᱜ ᱯᱟᱦᱴᱟ ᱥᱮᱱ ᱠᱷᱚᱱ ᱵᱷᱤᱰᱤᱭᱳ ᱠᱚ᱾ ᱟᱪᱪᱷᱟ, ᱴᱷᱤᱠ ᱜᱮᱭᱟ, ᱛᱚᱵᱮ ᱱᱩᱠᱤᱱ ᱵᱚ ᱠᱩᱞᱤ ᱧᱚᱜ ᱠᱤᱱᱟ, ᱟᱨ ᱱᱩᱠᱤᱱᱟᱜ ᱪᱮᱫ ᱞᱮᱠᱟ ᱨᱟᱭ ᱠᱚ ᱢᱮᱱᱟᱜᱼᱟ ᱱᱚᱣᱟ ᱡᱷᱟᱠᱟᱥ ᱵᱞᱚᱜ ᱢᱟᱫᱽᱫᱷᱚᱢ ᱛᱮ ᱠᱩᱞᱤ ᱧᱚᱜ ᱠᱤᱱᱟᱹᱧ᱾ ᱟᱪᱪᱷᱟ, ᱢᱟ ᱛᱚᱵᱮ ᱧᱮᱞ ᱨᱮ ᱛᱟᱦᱮᱱ ᱛᱟᱵᱚᱱ ᱯᱮ᱾ ᱛᱚᱵᱮ ᱵᱚᱭᱦᱟ ᱠᱚ, ᱡᱟᱦᱟᱸ ᱱᱚᱰᱮ ᱵᱚ ᱟᱹᱠᱤᱱ ᱥᱩᱨ ᱨᱮᱜᱮ ᱵᱚ ᱫᱩᱲᱩᱵ ᱟᱠᱟᱱᱟ, ᱱᱚᱜᱼᱚᱭ ᱧᱮᱞ ᱧᱟᱢᱮᱫ ᱠᱤᱱᱟ ᱵᱤᱱ᱾ ᱛᱟᱨᱯᱚᱨᱮ ᱦᱟᱸᱜ ᱱᱩᱠᱤᱱ ᱪᱮᱫ ᱞᱮᱠᱟ ᱟᱫᱚ ᱟᱹᱠᱤᱱᱟᱜ ᱧᱩᱛᱩᱢ ᱟᱨ ᱚᱱᱟ ᱥᱟᱶᱛᱮ ᱩᱯᱨᱩᱢ ᱵᱚ ᱠᱩᱞᱤ ᱧᱚᱜ ᱠᱤᱱᱟ, ᱟᱨ ᱚᱠᱟ ᱠᱚᱨᱮ ᱠᱤᱱ ᱠᱟᱹᱢᱤ ᱵᱟᱲᱟ ᱟᱠᱟᱫᱼᱟ, ᱡᱟᱦᱟᱸ ᱟᱨ ᱡᱟᱦᱟᱸ ᱮᱱᱛᱮ ᱨᱮᱦᱚᱸ ᱡᱚᱦᱟᱨ ᱜᱮ ᱢᱟᱹᱭ᱾ ᱟᱫᱚ ᱪᱮᱫ ᱞᱮᱠᱟ ᱟᱹᱵᱤᱱᱟᱜ ᱧᱩᱛᱩᱢ ᱪᱮᱫ, ᱩᱯᱨᱩᱢ ᱠᱚ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱤᱱᱩ᱾ ᱦᱳᱭ, ᱦᱳᱭ᱾ ᱟᱨ ᱱᱚᱰᱮ ᱦᱮᱡ ᱠᱟᱱᱟᱞᱮ ᱛᱮᱦᱮᱧᱚᱜ ᱥᱩᱴᱤᱝ ᱛᱮ, ᱱᱚᱣᱟ ᱱᱟᱣᱟ ᱪᱮᱱᱮᱞ ᱛᱮ ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ᱾ ᱦᱳᱭ, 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 ᱦᱳᱭ᱾ ᱟᱫᱚ ᱥᱩᱴᱤᱝ ᱠᱟᱛᱮ ᱵᱮᱥ ᱠᱟᱱᱟ, ᱵᱩᱜᱤ ᱠᱟᱱᱟ ᱧᱮᱧᱮᱞ ᱦᱚᱲ ᱠᱚ᱾ ᱡᱟᱦᱟᱸ ᱟᱫᱚ ᱱᱩᱠᱤᱱ ᱠᱤᱪᱷᱤ ᱠᱤᱱ ᱵᱟᱨ ᱯᱮ ᱠᱤᱱ ᱞᱟᱹᱭ ᱠᱮᱫᱼᱟ, ᱟᱹᱰᱤ ᱟᱹᱰᱤ ᱥᱟᱨᱦᱟᱣ ᱟᱵᱚ ᱱᱚᱣᱟ ᱡᱷᱟᱠᱟᱥ ᱵᱞᱚᱜ ᱢᱟᱫᱽᱫᱷᱚᱢ ᱛᱮ᱾ ᱟᱫᱚ ᱡᱟᱦᱳ, ᱟᱫᱚ ᱪᱮᱫ ᱞᱮᱠᱟ ᱛᱮᱦᱮᱧᱟᱜ ᱮᱠᱥᱯᱤᱨᱤᱭᱮᱱᱥ ᱵᱩᱡᱷᱟᱹᱣᱮᱱᱟ ᱱᱚᱣᱟ ᱟᱵᱚ ᱱᱟᱦᱟᱜ ᱚᱠᱟ ᱛᱮᱦᱮᱧ ᱱᱟᱣᱟ ᱢᱤᱫᱴᱟᱝ ᱥᱩᱴᱤᱝ ᱦᱩᱭᱮᱱᱟ, ᱪᱮᱫ ᱞᱮᱠᱟ ᱵᱤᱱ ᱞᱟᱹᱭᱟ? ᱟᱫᱚ ᱢᱟᱥᱮ ᱞᱟᱹᱭ ᱵᱤᱱ᱾ ᱛᱮᱦᱮᱧᱟᱜ ᱱᱟᱣᱟ ᱥᱩᱴᱤᱝ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱥᱩᱴᱤᱝ ᱠᱟᱛᱮ᱾ ᱦᱳᱭ, ᱦᱳᱭ᱾ ᱢᱚᱱᱮ ᱵᱟᱲᱟᱭᱮᱫᱼᱟ ᱞᱤᱧ ᱟᱹᱰᱤ ᱵᱮᱥ ᱦᱩᱭ ᱠᱟᱱᱟ ᱢᱮᱱᱛᱮ᱾ ᱦᱳᱭ, ᱦᱳᱭ, ᱦᱳᱭ᱾ ᱟᱨ ᱵᱮᱥ ᱦᱩᱭᱩᱜ ᱞᱟᱜᱟᱫ ᱛᱮᱞᱤᱧ ᱪᱮᱥᱴᱟᱭᱮᱫᱼᱟ ᱚᱠᱟ ᱞᱮᱠᱟᱛᱮ ᱵᱮᱥ ᱦᱩᱭᱩᱜᱼᱟ᱾ ᱟᱫᱚ ᱡᱟᱦᱳ ᱟᱹᱵᱤᱱ ᱦᱟᱸᱜ ᱚᱠᱟ ᱤᱭᱟᱹ, ᱢᱟᱱᱮ ᱮᱠᱴᱤᱝ ᱨᱮᱱᱟᱜ, ᱢᱟᱱᱮ ᱞᱟᱭᱤᱱ ᱨᱮ ᱢᱮᱱᱟᱜ ᱵᱤᱱᱟ ᱱᱤᱛᱚᱜ ᱫᱚ ᱦᱟᱸᱜ? ᱞᱟᱹᱭ ᱞᱮᱠᱷᱟᱱ ᱱᱟᱯᱟᱭ ᱧᱚᱜ ᱠᱚᱜᱼᱟ ᱛᱟᱦᱮᱱ᱾ ᱟᱫᱚ ᱟᱵᱚ ᱡᱟᱦᱟᱸ ᱜᱮ ᱫᱚᱨᱥᱚᱠ ᱠᱚ, ᱵᱷᱤᱭᱩᱣᱟᱨ, ᱧᱮᱧᱮᱞ ᱦᱚᱲ ᱠᱚ ᱢᱮᱱᱟᱜ ᱠᱚᱣᱟ, ᱩᱱᱠᱩ ᱵᱚ ᱵᱟᱲᱟᱭ ᱡᱚᱜᱟ ᱠᱚᱣᱟ᱾ ᱟᱫᱚ ᱟᱪᱪᱷᱟ, ᱢᱟ ᱛᱚᱵᱮ ᱟᱹᱵᱤᱱᱟᱜ ᱚᱠᱟ ᱯᱚᱡᱤᱥᱚᱱ ᱨᱮ ᱢᱮᱱᱟᱜᱼᱟ, ᱠᱟᱹᱡ ᱵᱤᱱ ᱞᱟᱹᱭ ᱡᱚᱜᱟ᱾ ᱟᱹᱞᱤᱧ ᱫᱚ ᱱᱤᱛᱚᱜ ᱫᱚ ᱥᱮᱠᱮᱱᱰ ᱦᱤᱨᱳᱭᱤᱱ ᱯᱟᱨᱴ ᱞᱤᱧ ᱧᱟᱢ ᱠᱟᱜᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱚᱵᱮ ᱡᱟᱦᱳ ᱟᱹᱞᱤᱧᱟᱜ ᱱᱚᱣᱟ ᱡᱷᱟᱠᱟᱥ ᱵᱞᱚᱜ ᱢᱟᱫᱽᱫᱷᱚᱢ ᱛᱮ ᱠᱤᱪᱷᱩ ᱵᱤᱱ ᱞᱟᱹᱭ ᱵᱟᱲᱟᱣᱟᱫ ᱠᱚᱣᱟ ᱵᱷᱤᱭᱩᱣᱟᱨ ᱠᱚ ᱟᱨ ᱚᱱᱟ ᱥᱟᱶᱛᱮ ᱫᱚᱨᱥᱚᱠ ᱠᱚ, ᱧᱮᱧᱮᱞᱤᱭᱟᱹ ᱵᱚᱭᱦᱟ ᱢᱤᱥᱤ ᱠᱚ, ᱟᱹᱰᱤ ᱟᱹᱰᱤ ᱥᱟᱨᱦᱟᱣ᱾ ᱡᱟᱦᱳ ᱟᱫᱚ ᱱᱩᱠᱤᱱ ᱧᱩᱛᱩᱢ ᱯᱮ ᱵᱟᱲᱟᱭ ᱠᱮᱜᱼᱟ, ᱢᱤᱱᱩ, ᱟᱫᱚ ᱡᱟᱦᱳ ᱟᱹᱰᱤ ᱜᱟᱱ ᱱᱚᱝᱠᱟ ᱥᱚᱨᱴ ᱯᱷᱤᱞᱢ ᱠᱚ ᱟᱨ ᱵᱟᱝᱠᱷᱟᱱ ᱡᱟᱦᱳ ᱱᱚᱝᱠᱟ ᱟᱞᱵᱟᱢ ᱠᱚᱨᱮ, ᱠᱚᱢᱮᱰᱤ ᱠᱚᱨᱮ ᱠᱤᱱ ᱠᱚᱨᱟᱣ ᱵᱟᱲᱟ ᱟᱠᱟᱫᱼᱟ, ᱟᱹᱰᱤ ᱟᱹᱰᱤ ᱵᱮᱱ ᱧᱮᱞ ᱵᱟᱲᱟ ᱟᱠᱟᱫ ᱠᱤᱱ ᱜᱮᱭᱟ ᱟᱥᱤᱠ ᱯᱨᱚᱰᱟᱠᱥᱚᱱ ᱠᱚᱨᱮ᱾ ᱟᱫᱚ ᱯᱷᱟᱥᱴ ᱯᱩᱭᱞᱩ ᱨᱮ ᱟᱫᱚ ᱱᱟᱦᱟᱜ ᱡᱷᱟᱠᱟᱥ ᱵᱞᱚᱜ ᱨᱮᱠᱤᱱ ᱦᱮᱡ ᱟᱠᱟᱱᱟ, ᱠᱤᱪᱷᱤ ᱟᱵᱚ ᱡᱤᱣᱤᱫ ᱡᱟᱲᱟ ᱚᱯᱷᱤᱥᱤᱭᱟᱞ ᱨᱮᱱᱟᱜ ᱯᱨᱚᱰᱟᱠᱥᱚᱱ ᱨᱮᱱᱟᱜ ᱠᱤᱪᱷᱤ ᱯᱨᱚᱢᱳᱥᱚᱱ ᱵᱟᱠᱷᱨᱟ ᱛᱮᱦᱚᱸ, ᱟᱨ ᱚᱱᱟ ᱥᱟᱶᱛᱮ ᱠᱤᱪᱷᱤ ᱦᱚᱲ ᱦᱚᱸᱠᱤᱱ ᱵᱟᱲᱟᱭ ᱦᱚᱪᱚ ᱠᱚᱣᱟ ᱟᱵᱚ ᱪᱮᱫ ᱞᱮᱠᱟ ᱱᱟᱦᱟᱜ ᱪᱟᱹᱞᱩᱜ ᱠᱟᱱᱟ ᱚᱱᱟ ᱢᱮᱱᱛᱮ ᱦᱚᱸ᱾ ᱟᱪᱪᱷᱟ, ᱴᱷᱤᱠ ᱜᱮᱭᱟ, ᱛᱚᱵᱮ ᱟᱯᱮ ᱠᱚᱱᱴᱤᱱᱤᱭᱩ ᱱᱚᱝᱠᱟ ᱜᱮ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱫᱚ ᱠᱚᱱᱴᱤᱱᱤᱭᱩ ᱯᱮ ᱧᱮᱞ ᱞᱮᱠᱷᱟᱱ ᱫᱚ ᱟᱯᱮ ᱯᱮ ᱵᱟᱲᱟᱭ ᱫᱟᱲᱮᱭᱟᱜᱼᱟ᱾ ᱟᱨ ᱚᱠᱚᱭ ᱡᱩᱫᱤ ᱱᱟᱦᱟᱜ ᱵᱟᱯᱮ ᱵᱮᱞ ᱜᱷᱟᱱᱴᱤ ᱵᱟᱯᱮ ᱵᱟᱡᱟᱣ ᱟᱠᱟᱫᱼᱟ, ᱛᱚᱵᱮ ᱟᱯᱮ ᱥᱤᱭᱳᱨ ᱵᱟᱡᱟᱣ ᱧᱚᱜ ᱠᱟᱜ ᱯᱮ, ᱤᱱᱟᱹᱠᱷᱟᱱ ᱯᱮ ᱵᱟᱲᱟᱭ ᱫᱟᱲᱮᱭᱟᱜ ᱛᱟᱵᱚᱱᱟ ᱱᱚᱝᱠᱟ ᱜᱮ ᱵᱷᱤᱰᱤᱭᱳ ᱠᱚ ᱡᱟᱦᱟᱸ ᱜᱮ ᱱᱟᱦᱟᱜ ᱞᱤᱧ ᱨᱤᱞᱤᱡᱟ ᱱᱟᱦᱟᱜ ᱞᱤᱧ᱾ ᱛᱚᱵᱮ ᱠᱷᱟᱱ ᱫᱚ ᱱᱚᱝᱠᱟ ᱜᱮ ᱛᱮᱦᱮᱧᱟᱜ ᱫᱚ ᱨᱚᱯᱚᱲ ᱫᱚ᱾ ᱟᱫᱚ ᱱᱮᱠᱥᱴ ᱮᱯᱤᱥᱳᱰ ᱨᱮ ᱢᱤᱫᱴᱮᱱ ᱟᱨᱦᱚᱸ ᱱᱟᱦᱟᱜ ᱚᱱᱠᱟ ᱜᱮᱵᱚ ᱨᱚᱯᱚᱲᱟ᱾ ᱛᱚᱵᱮ ᱠᱚᱱᱴᱤᱱᱤᱭᱩ ᱧᱮᱞ ᱛᱟᱵᱚᱱ ᱯᱮ ᱱᱟᱦᱟᱜ ᱡᱷᱟᱠᱟᱥ ᱵᱞᱚᱜ, ᱤᱱᱟᱹᱠᱷᱟᱱ ᱯᱮ ᱵᱟᱲᱟᱭ ᱫᱟᱲᱮᱭᱟᱜᱼᱟ᱾ ᱢᱟ ᱛᱚᱵᱮ ᱛᱮᱦᱮᱧᱟᱜ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾